ᱡᱚᱦᱟᱨ, ᱤᱧ ᱜᱮ ᱯᱚᱨᱟᱱ ᱦᱟᱸᱥᱫᱟᱜ᱾ ᱛᱮᱦᱮᱧ ᱟᱨᱦᱚᱸ ᱢᱤᱫᱴᱤᱡ ᱥᱟᱛᱟᱢ ᱟᱹᱜᱩ ᱠᱟᱛᱮ ᱤᱧ ᱦᱮᱡ ᱟᱠᱟᱱᱟ᱾ ᱱᱚᱣᱟ ᱜᱮᱵᱚᱱ ᱪᱟᱨᱪᱟ ᱢᱤᱫᱟ᱾ ᱟᱫᱚ ᱢᱟ, ᱡᱟᱦᱟᱸ ᱠᱚᱨᱮ ᱡᱩᱫᱤ ᱵᱟᱹᱧ ᱜᱟᱱᱟ ᱪᱮ ᱡᱟᱦᱟᱸ ᱠᱚᱨᱮ ᱡᱩᱫᱤ ᱦᱩᱲᱟᱹᱜᱚᱜᱼᱟ, ᱚᱱᱟ ᱠᱚᱫᱚ ᱥᱟᱱᱟᱢ ᱠᱚᱛᱮ ᱜᱮᱵᱚᱱ ᱛᱩᱞᱟᱹ ᱯᱟᱹᱭᱞᱟᱹᱭᱟ ᱟᱨ ᱵᱚᱱ ᱩᱭᱦᱟᱹᱨ ᱵᱤᱪᱟᱹᱨᱟ ᱡᱮ ᱡᱟᱦᱟᱸ ᱠᱟᱛᱷᱟ ᱠᱚᱧ ᱨᱚᱲᱮᱜᱼᱟ, ᱛᱤᱱᱟᱹᱜ ᱜᱟᱱᱚᱜ ᱠᱟᱱ ᱪᱮ ᱵᱟᱭ ᱜᱟᱱᱚᱜ ᱠᱟᱱ᱾ ᱦᱳᱭ, ᱟᱫᱚ ᱫᱮᱞᱟ ᱵᱚᱱ, ᱠᱟᱛᱷᱟ ᱫᱚ ᱱᱚᱜᱼᱚᱭ ᱛᱤᱱᱟᱹᱜ ᱫᱤᱱ ᱢᱟᱲᱟᱝ ᱨᱮ ᱪᱚᱝ ᱠᱷᱚᱱᱟᱜ ᱧᱮᱞ ᱧᱟᱢ ᱟᱹᱜᱩᱜ ᱠᱟᱱᱟ ᱪᱮ ᱱᱤᱛ ᱦᱚᱸᱠᱚ ᱨᱚᱲᱮᱜᱼᱟ ᱟᱵᱚ ᱥᱚᱢᱟᱡᱽ ᱛᱟᱞᱟ ᱨᱮᱱ ᱦᱚᱲ ᱦᱚᱯᱚᱱ ᱦᱚᱛᱮ ᱛᱮᱜᱮ᱾ ᱪᱮᱫ ᱠᱚ ᱨᱚᱲᱮᱜᱼᱟ? ᱱᱚᱜᱼᱚᱭ ᱟᱵᱚᱣᱟᱜ ᱫᱚ ᱡᱟᱦᱟᱸ ᱞᱮᱠᱟ ᱞᱮᱠ ᱵᱷᱟᱜᱽ ᱢᱮᱱᱟᱜᱼᱟ, ᱞᱮᱠ ᱵᱷᱟᱜᱽ ᱦᱤᱥᱟᱹᱵ ᱛᱮᱜᱮ ᱛᱮᱦᱮᱧ ᱟᱵᱚᱨᱮᱱ ᱵᱚᱸᱜᱟ ᱵᱩᱨᱩ ᱢᱮᱱᱟᱜ ᱟᱠᱟᱫ ᱠᱚᱣᱟ᱾ ᱚᱱᱟ ᱞᱮᱠ ᱵᱷᱟᱜᱽ ᱦᱤᱥᱟᱹᱵ ᱛᱮᱜᱮ ᱟᱵᱚ ᱫᱚᱵᱚᱱ ᱫᱮᱵᱟ ᱥᱮᱵᱟᱭᱮᱫ ᱠᱚᱣᱟ, ᱢᱟᱹᱱ ᱵᱚᱱ ᱮᱢᱟ ᱠᱚ ᱠᱟᱱᱟ ᱵᱚᱸᱜᱟ ᱵᱩᱨᱩ᱾ ᱡᱟᱦᱟᱸ ᱞᱮᱠᱟ ᱟᱵᱚ ᱫᱚ ᱚᱲᱟᱜ ᱨᱮᱫᱚ ᱚᱲᱟᱜ ᱵᱚᱸᱜᱟ ᱩᱢᱩᱞ ᱨᱮ ᱢᱮᱱᱟᱜ ᱵᱚᱱᱟ, ᱛᱮᱦᱮᱧ ᱜᱚᱲᱟ ᱵᱚᱸᱜᱟ ᱢᱮᱱᱟᱜ ᱟᱠᱟᱫ ᱠᱚᱣᱟ, ᱥᱟᱶᱛᱮ ᱛᱮᱦᱮᱧ ᱴᱟᱺᱰᱤ ᱵᱚᱸᱜᱟ ᱢᱮᱱᱟᱜ ᱟᱠᱟᱫ ᱠᱚᱣᱟ᱾ ᱡᱚᱛᱚ ᱠᱷᱚᱱ ᱢᱟᱲᱟᱝ ᱚᱲᱟᱜ ᱵᱚᱸᱜᱟ ᱨᱮᱱᱟᱝ ᱜᱮ ᱠᱟᱛᱷᱟ ᱫᱚ ᱨᱟᱠᱟᱵ ᱠᱟᱱᱟ᱾ ᱩᱱᱠᱩ ᱥᱟᱞᱟᱜ ᱥᱟᱹᱜᱟᱹᱭ ᱡᱚᱯᱲᱟᱣ ᱨᱮᱱᱟᱜ ᱦᱚᱨᱟ ᱫᱚ ᱪᱮᱫ ᱠᱟᱱᱟ? ᱯᱟᱹᱦᱤᱞ ᱦᱟᱯᱲᱟᱢ ᱠᱷᱚᱱᱟᱜ ᱜᱮ ᱱᱚᱜᱼᱚᱭ ᱦᱮᱡ ᱟᱹᱜᱩ ᱟᱠᱟᱱᱟ ᱡᱮ ᱯᱟᱨᱟᱵᱽ ᱯᱤᱪᱷᱤ ᱡᱟᱦᱟᱸ ᱛᱤᱱ ᱚᱠᱛᱚ ᱨᱮ ᱱᱟᱦᱟᱜ ᱟᱵᱚᱣᱟᱜ ᱯᱟᱨᱟᱵᱽ ᱢᱮᱱᱟᱜ ᱟᱠᱟᱫᱟ, ᱩᱱ ᱚᱠᱛᱚ ᱨᱮᱜᱮ ᱢᱟᱱᱟᱣ ᱟᱨ ᱵᱟᱛᱟᱣ ᱠᱟᱛᱮᱱ ᱜᱮ ᱟᱵᱚ ᱫᱚ ᱞᱮᱠ ᱵᱷᱟᱜᱽ ᱦᱤᱥᱟᱹᱵ ᱛᱮ ᱦᱟᱺᱰᱤ ᱵᱚᱱ ᱦᱟᱹᱨ ᱛᱮ, ᱚᱱᱟ ᱵᱚᱱ ᱫᱚᱦᱚᱭ ᱛᱮ, ᱚᱱᱟ ᱤᱥᱤᱱᱚᱜ ᱛᱟᱭᱚᱢ ᱟᱫᱚ ᱚᱱᱟ ᱫᱚ ᱟᱵᱚ ᱫᱚ ᱞᱮᱠ ᱞᱮᱠᱟ ᱦᱤᱥᱟᱹᱵ ᱛᱮ ᱞᱮᱠ ᱨᱮᱱᱟᱝ ᱜᱮ ᱟᱵᱚ ᱫᱚ ᱯᱮᱨᱮᱡ ᱩᱢᱟᱹᱲ ᱠᱟᱛᱮᱱ ᱤᱱᱟᱹ ᱛᱟᱭᱚᱢ ᱟᱵᱚ ᱦᱚᱸᱵᱚᱱ ᱵᱮᱵᱷᱟᱨᱮᱜᱼᱟ᱾ ᱟᱫᱚ ᱱᱚᱣᱟ ᱪᱮᱛᱟᱱ ᱨᱮᱜᱮ ᱥᱚᱢᱟᱡᱽ ᱛᱟᱞᱟ ᱨᱮᱱ ᱛᱤᱱᱟᱹᱜ ᱜᱟᱱ ᱦᱚᱲ ᱪᱚ ᱚᱱᱠᱟᱱ ᱢᱮᱱᱟᱜ ᱟᱠᱟᱫ ᱠᱚᱣᱟ, ᱢᱮᱱᱮᱫᱼᱟ ᱠᱚ ᱱᱚᱣᱟ ᱫᱚ ᱵᱟᱭ ᱜᱟᱯᱟᱱ ᱠᱟᱱᱟ, ᱢᱮᱱᱮᱫᱼᱟ ᱠᱚ ᱱᱚᱣᱟ ᱫᱚᱵᱚᱱ ᱵᱚᱫᱚᱞᱟ, ᱦᱟᱺᱰᱤ ᱫᱚ ᱵᱚᱱ ᱵᱚᱫᱚᱞᱟ, ᱚᱱᱟ ᱡᱟᱭᱜᱟ ᱨᱮ ᱵᱮᱨᱮᱞ ᱫᱟᱜ ᱵᱚᱱ ᱵᱚᱸᱜᱟᱭᱟ᱾ ᱟᱫᱚ ᱱᱚᱣᱟ ᱛᱤᱱᱟᱹᱜ ᱜᱟᱱᱚᱜ ᱠᱟᱱᱟ ᱪᱮ ᱵᱟᱭ ᱜᱟᱱᱚᱜ ᱠᱟᱱᱟ, ᱚᱱᱟ ᱦᱚᱸ ᱵᱤᱪᱟᱹᱨ ᱨᱮᱱᱟᱜ ᱠᱟᱛᱷᱟ ᱠᱟᱱ ᱜᱮᱭᱟ᱾ ᱡᱟᱦᱟᱸᱭ ᱵᱚᱭᱦᱟ ᱠᱚ ᱱᱚᱣᱟ ᱠᱟᱛᱷᱟ ᱠᱚ ᱢᱮᱱᱮᱫᱼᱟ ᱡᱮ ᱦᱟᱺᱰᱤ ᱵᱚᱫᱚᱞ ᱛᱮ ᱵᱮᱨᱮᱞ ᱫᱟᱜ ᱵᱚᱱ ᱵᱚᱸᱜᱟᱭᱟ, ᱟᱫᱚᱧ ᱢᱮᱱᱟ ᱚᱱᱟ ᱦᱚᱸ ᱥᱟᱨᱦᱟᱣ ᱨᱮᱱᱟᱜ ᱠᱟᱛᱷᱟ ᱠᱟᱱ ᱜᱮᱭᱟ᱾ ᱟᱫᱚ ᱵᱟᱯᱫᱷᱚᱱ, ᱱᱚᱣᱟᱧ ᱠᱩᱞᱤᱭᱟ, ᱦᱟᱺᱰᱤ ᱵᱚᱫᱚᱞ ᱛᱮ ᱟᱵᱚ ᱵᱮᱨᱮᱞ ᱫᱟᱜ ᱵᱚᱱ ᱵᱚᱸᱜᱟᱭ ᱠᱷᱟᱱ ᱪᱮᱫ ᱵᱚᱱ ᱵᱟᱠᱷᱮᱬᱟ? ᱚᱠᱟ ᱞᱮᱠᱟ ᱵᱚᱱ ᱵᱟᱠᱷᱮᱬᱟ? ᱡᱟᱦᱟᱸ ᱞᱮᱠᱟ ᱦᱟᱺᱰᱤ ᱵᱚᱸᱜᱟ ᱡᱚᱦᱚᱜ ᱢᱟᱵᱚᱱ ᱢᱮᱱᱟ, "ᱢᱟ ᱯᱷᱟᱞᱱᱟ, ᱡᱚᱦᱟᱨ ᱜᱚᱸᱥᱟᱭ, ᱢᱟ ᱯᱷᱟᱞᱱᱟ, ᱛᱮᱦᱮᱧ ᱫᱚ ᱱᱚᱣᱟ ᱧᱩᱛᱩᱢ ᱛᱮ ᱡᱷᱟᱨ ᱫᱟᱜ, ᱛᱟᱯᱟᱱ ᱫᱟᱜ" ᱠᱟᱛᱮᱫ ᱡᱟᱦᱟᱸ ᱜᱮᱵᱚᱱ ᱵᱟᱠᱷᱮᱬᱮᱜᱼᱟ᱾ ᱤᱠᱷᱟᱹᱱ ᱱᱚᱣᱟ ᱫᱚ ᱪᱮᱫ ᱵᱚᱱ ᱵᱟᱠᱷᱮᱬᱟ? ᱪᱮᱫ ᱵᱚᱱ ᱢᱮᱱᱟ? ᱠᱩᱧ ᱫᱟᱜ ᱪᱮ ᱰᱷᱟᱝᱠᱚᱲ ᱫᱟᱜ ᱪᱮ ᱵᱳᱛᱚᱞ ᱫᱟᱜ ᱪᱮ ᱪᱮᱫ ᱫᱟᱜ ᱪᱮ ᱴᱟᱝᱠᱤ ᱫᱟᱜ ᱞᱮ ᱮᱢᱟᱯᱮ ᱠᱟᱱ, ᱪᱟᱞ ᱟᱯᱮ ᱠᱟᱱ, ᱱᱚᱝᱠᱟ ᱜᱟᱯᱟᱱ ᱠᱟᱱᱟ᱾ ᱟᱫᱚ ᱱᱚᱣᱟᱜᱤᱧ ᱢᱮᱱᱟ, ᱱᱤᱛᱚᱜ ᱚᱠᱛᱚ ᱨᱮᱫᱚ ᱡᱟᱦᱟᱸᱭ ᱱᱚᱣᱟ ᱠᱟᱛᱷᱟ ᱠᱚᱠᱚ ᱢᱮᱱᱮᱜᱼᱟ, ᱯᱟᱞᱮᱱᱚᱜ ᱤᱧ ᱢᱮᱱᱟ, ᱩᱱᱟᱹᱜ ᱱᱟᱜᱟᱢ ᱫᱚ ᱵᱟᱵᱚᱱ ᱯᱟᱸᱡᱟᱭᱮᱜᱼᱟ᱾ ᱡᱩᱫᱤᱧ ᱢᱮᱱᱮᱜᱼᱟ, ᱚᱱᱟ ᱦᱚᱸᱵᱚᱱ ᱵᱚᱫᱚᱞᱟ, ᱴᱷᱤᱠ ᱜᱮᱭᱟ᱾ ᱟᱜᱟᱢ ᱪᱮᱫ ᱪᱤᱠᱟᱹᱜᱼᱟ, ᱚᱱᱟ ᱫᱚᱵᱚᱱ ᱵᱟᱰᱟᱭ ᱟᱠᱟᱜᱼᱟ? ᱵᱟᱰᱟᱭ ᱠᱟᱱᱟ ᱵᱚᱱ ᱡᱮ ᱵᱟᱵᱚᱱ ᱵᱚᱸᱜᱟᱭ ᱠᱷᱟᱱ ᱪᱮᱫ ᱦᱩᱭᱩᱜᱼᱟ? ᱠᱩᱯᱩᱞᱤᱜ ᱢᱟ, ᱫᱮᱥ ᱨᱮ, ᱫᱤᱥᱚᱢ ᱨᱮ ᱟᱹᱰᱤᱜᱟᱱ ᱱᱚᱝᱠᱟ ᱦᱚᱸ ᱢᱮᱱᱟᱜ ᱟᱠᱟᱫ ᱠᱚᱣᱟ ᱟᱵᱚ ᱛᱟᱞᱟᱨᱮ, ᱟᱹᱫᱤᱢ ᱦᱚᱯᱚᱱ ᱠᱚ ᱟᱹᱰᱤ ᱫᱤᱱ ᱠᱷᱚᱱᱟᱜ ᱱᱚᱣᱟ ᱡᱷᱟᱨ ᱫᱟᱜ, ᱛᱟᱯᱟᱱ ᱫᱟᱜ ᱫᱚ ᱵᱚᱸᱜᱟ ᱵᱩᱨᱩ ᱫᱮᱵᱟ ᱥᱮᱵᱟ ᱜᱮᱠᱚ ᱵᱚᱱᱫ ᱟᱠᱟᱜᱼᱟ᱾ ᱡᱟᱦᱟᱸ ᱠᱷᱟᱹᱛᱤᱨ ᱛᱮ ᱛᱮᱦᱮᱧ ᱚᱲᱟᱜ ᱨᱮ ᱵᱟᱠᱚ ᱴᱟᱨᱦᱟᱜ ᱠᱟᱱᱟ, ᱛᱮᱦᱮᱧ ᱚᱲᱟᱜ ᱨᱮᱦᱚᱸ ᱵᱟᱭ ᱜᱟᱯᱟᱱ ᱠᱟᱱᱟ᱾ ᱟᱠᱚ ᱟᱠᱚ ᱛᱟᱞᱟᱨᱮ ᱥᱟᱹᱜᱟᱹᱭ ᱡᱟᱦᱟᱸ ᱡᱚᱯᱲᱟᱣ ᱢᱮᱱᱟᱜᱼᱟ, ᱮᱸᱜᱟᱛ ᱟᱯᱟᱛᱟᱜ, ᱟᱯᱟᱛ ᱦᱚᱯᱚᱱᱟᱜ, ᱩᱱᱠᱩ ᱛᱟᱞᱟ ᱨᱮᱦᱚᱸ ᱱᱚᱣᱟ ᱨᱮᱨᱟᱲ ᱜᱮ ᱢᱮᱱᱟᱜᱼᱟ᱾ ᱟᱫᱚ ᱱᱚᱜᱼᱚᱭ ᱱᱚᱣᱟ ᱡᱤᱱᱤᱥ ᱜᱮ, ᱟᱫᱚ ᱟᱠᱚᱣᱟᱜ ᱢᱮᱱ ᱫᱚ ᱱᱚᱣᱟ ᱦᱚᱸ ᱢᱤᱫᱴᱤᱡ ᱫᱚ ᱵᱮᱥ ᱜᱮ ᱠᱚ ᱢᱮᱱ ᱮᱫᱟ, ᱡᱮ ᱱᱚᱣᱟ ᱧᱩ ᱛᱮ ᱵᱩᱞ ᱛᱚᱦᱮᱞᱚᱜ ᱠᱟᱱᱟ ᱵᱚᱱ᱾ ᱥᱟᱹᱨᱤ ᱠᱟᱱ ᱜᱮᱭᱟ᱾ ᱚᱱᱟ ᱡᱤᱱᱤᱥ ᱜᱮ ᱦᱟᱯᱲᱟᱢ ᱠᱚᱫᱚ ᱯᱟᱞᱮᱱᱚᱜ ᱞᱮᱠ ᱨᱮᱱᱟᱜ ᱡᱟᱦᱟᱸ ᱠᱟᱱᱟ, ᱚᱱᱮᱧ ᱢᱮᱱ ᱠᱮᱫᱟ, ᱞᱮᱠ ᱫᱚ ᱪᱮᱫ? ᱞᱮᱠ ᱫᱚ ᱢᱟᱲᱟᱝ ᱫᱚ ᱵᱚᱸᱜᱟ ᱵᱚᱱ ᱯᱮᱨᱮᱡ ᱩᱢᱟᱹᱲ ᱠᱚᱣᱟ, ᱤᱱᱟᱹ ᱠᱟᱛᱮᱫ ᱟᱵᱚ ᱵᱚᱱ ᱡᱚᱢ ᱦᱟᱹᱴᱤᱧ, ᱥᱟᱲᱟ ᱦᱟᱹᱴᱤᱧ ᱡᱚᱝᱟ, ᱢᱮᱱᱟᱵᱚᱱ ᱡᱟᱦᱟᱱᱟᱜ ᱜᱮ᱾ ᱟᱫᱚ ᱚᱱᱠᱟ ᱠᱟᱛᱷᱟ ᱠᱟᱱ ᱜᱮᱭᱟ᱾ ᱛᱤᱱ ᱨᱮ ᱮᱱᱠᱷᱟᱱ ᱵᱚᱱ ᱵᱚᱸᱜᱟᱭᱟ? ᱪᱟᱸᱫᱚ ᱨᱮ ᱢᱤᱫᱴᱤᱡ ᱵᱚᱸᱜᱟ ᱛᱟᱦᱮᱱᱟ, ᱢᱤᱫᱴᱤᱡ ᱛᱤᱛᱷᱤ ᱛᱟᱦᱮᱱᱟ, ᱩᱱ ᱚᱠᱛᱚ ᱨᱮᱜᱮ ᱩᱱᱠᱩ ᱫᱚᱵᱚᱱ ᱯᱮᱨᱮᱡ ᱩᱢᱟᱹᱲ ᱠᱚᱣᱟ, ᱤᱱᱟᱹ ᱠᱟᱛᱮᱫ ᱟᱵᱚ ᱫᱚᱵᱚᱱ ᱵᱮᱵᱷᱟᱨᱟ᱾ ᱱᱚᱣᱟ ᱫᱚ ᱢᱤᱫᱴᱤᱡ ᱞᱮᱠ ᱠᱟᱱᱟ᱾ ᱡᱟᱦᱟᱸ ᱞᱮᱠᱟ ᱟᱨᱦᱚᱸ ᱦᱩᱭ ᱫᱟᱲᱮᱭᱟᱜᱼᱟ, ᱛᱟᱞᱟ ᱨᱮ ᱪᱚᱝ ᱪᱷᱩᱛ ᱪᱷᱟᱹᱴᱭᱟᱹᱨ ᱦᱩᱭᱮᱱ, ᱦᱩᱭ ᱫᱟᱲᱮᱭᱟᱜᱼᱟ ᱵᱟᱯᱞᱟ ᱜᱮᱪᱚᱝ ᱦᱩᱭᱮᱱ, ᱦᱩᱭ ᱫᱟᱲᱮᱭᱟᱜᱼᱟ ᱛᱮᱦᱮᱧ ᱵᱷᱟᱸᱰᱟᱱ ᱠᱩᱰᱟᱹᱝ ᱜᱮᱪᱚᱝ ᱦᱩᱭᱮᱱ, ᱱᱚᱣᱟ ᱚᱠᱛᱚ ᱨᱮᱜᱮ ᱟᱵᱚ ᱫᱚᱵᱚᱱ ᱵᱮᱵᱷᱟᱨᱟ᱾ ᱢᱤᱫ ᱞᱮᱠᱟᱛᱮ ᱧᱮᱞ ᱞᱮᱠᱷᱟᱱ ᱫᱚ ᱦᱟᱺᱰᱤ ᱫᱚ ᱫᱷᱚᱨᱚᱢ ᱥᱟᱞᱟᱜ ᱡᱚᱯᱲᱟᱣ ᱢᱤᱫ ᱢᱮᱱᱟᱜᱼᱟ ᱪᱮ ᱵᱟᱹᱱᱩᱜ ᱟᱹᱱᱤᱡ, ᱱᱚᱣᱟ ᱦᱚᱸ ᱧᱮᱞ ᱞᱟᱹᱠᱛᱤ ᱠᱟᱱᱟ᱾ ᱯᱟᱪᱷᱮᱱ ᱛᱟᱭᱚᱢ ᱛᱮᱵᱚᱱ ᱥᱟᱢᱵᱟᱣ ᱠᱟᱜᱼᱟ ᱪᱮ ᱵᱟᱝ ᱦᱟᱹᱨ ᱟᱹᱜᱩᱣᱟᱜ ᱠᱟᱱᱟ, ᱥᱟᱢᱴᱟᱣ ᱟᱹᱜᱩᱣᱟᱜ ᱠᱟᱱᱟ, ᱱᱚᱣᱟ ᱦᱚᱸ ᱧᱮᱧᱮᱞ ᱞᱟᱹᱠᱛᱤ ᱠᱟᱱ ᱜᱮᱭᱟ᱾ ᱥᱟᱹᱨᱤᱜᱮ ᱟᱵᱚᱣᱟᱜ ᱥᱟᱶᱛᱟ ᱟᱨ ᱛᱮᱦᱮᱧ ᱫᱷᱚᱨᱚᱢ ᱛᱩᱞᱩᱡᱟᱜ ᱛᱮᱦᱮᱧ ᱥᱟᱹᱜᱟᱹᱭ ᱢᱮᱱᱟᱜᱼᱟ ᱪᱮ ᱵᱟᱹᱱᱩᱜ ᱟᱱᱟ, ᱱᱚᱣᱟ ᱛᱟᱞᱟᱨᱮ ᱱᱚᱣᱟ ᱦᱟᱺᱰᱤ ᱨᱮᱱᱟᱜ ᱠᱟᱛᱷᱟ᱾ ᱮᱱᱠᱷᱟᱱ ᱠᱟᱛᱷᱟ ᱫᱚ ᱦᱩᱭᱩᱜ ᱠᱟᱱᱟ, ᱡᱟᱦᱟᱸ ᱛᱤᱱ ᱨᱮ ᱵᱟᱯᱞᱟ, ᱠᱟᱛᱷᱟ ᱨᱮᱧ ᱢᱮᱱᱟ, ᱵᱟᱯᱞᱟᱭᱮᱫ ᱠᱤᱱᱟ ᱵᱚ, ᱵᱟᱨᱭᱟ ᱡᱤᱣᱤ ᱢᱤᱫᱴᱤᱡ ᱮᱜᱼᱟ ᱵᱚᱱ, ᱵᱟᱨ ᱚᱲᱟᱜ ᱢᱤᱫᱴᱤᱡ ᱮᱜᱼᱟ ᱵᱚᱱ, ᱮᱱᱠᱷᱟᱱ ᱩᱱ ᱚᱠᱛᱚ ᱫᱚ ᱪᱮᱫ ᱱᱚᱣᱟ ᱫᱚ ᱵᱟᱭ ᱞᱟᱹᱠᱛᱤᱭᱟ? ᱩᱱᱠᱤᱱ ᱜᱮ ᱱᱟᱦᱟᱜ ᱡᱚᱠᱷᱚᱱ ᱟᱹᱠᱤᱱ ᱵᱚᱱ ᱥᱟᱶᱛᱮ ᱠᱟᱹᱠᱤᱱ ᱠᱟᱱᱟ, ᱟᱹᱠᱤᱱ ᱚᱠᱟ ᱨᱮᱵᱚᱱ ᱥᱟᱶᱛᱮᱭᱮᱫ ᱠᱤᱱᱟ? ᱟᱹᱠᱤᱱ ᱵᱟᱨᱭᱟ ᱡᱤᱣᱤ ᱵᱚᱱ ᱢᱤᱫ ᱠᱟᱹᱠᱤᱱ ᱠᱟᱱᱟ᱾ ᱚᱱᱟ ᱥᱟᱶ ᱥᱟᱶᱛᱮ ᱩᱱᱠᱤᱱ ᱫᱚ ᱵᱚᱸᱜᱟ ᱦᱟᱜ ᱥᱟᱹᱜᱟᱹᱭ ᱨᱮᱠᱤᱱ ᱡᱚᱯᱲᱟᱣᱜ ᱠᱟᱱᱟ᱾ ᱡᱚᱯᱲᱟᱣ ᱞᱟᱹᱜᱤᱫ ᱫᱚ ᱪᱮᱫ ᱞᱮᱠᱟ? ᱮᱱᱠᱷᱟᱱ ᱩᱯᱨᱩᱢ ᱦᱚᱸᱛᱚ ᱛᱮᱦᱮᱧ ᱫᱚᱨᱠᱟᱨ ᱠᱟᱱᱟ᱾ ᱠᱟᱛᱷᱟ ᱨᱮ ᱤᱧ ᱢᱮᱱᱮᱫᱼᱟ, ᱡᱟᱦᱟᱸ ᱜᱮ ᱱᱟᱦᱟᱜ ᱯᱮᱲᱟ ᱠᱚ ᱯᱩᱨᱵᱷᱩ ᱠᱚᱠᱚ ᱦᱤᱡᱩᱜᱼᱟ, ᱮᱱᱠᱷᱟᱱ ᱩᱱᱠᱤᱱ ᱦᱚᱸᱵᱚᱱ ᱞᱟᱹᱭ ᱟᱹᱠᱤᱱᱟ ᱡᱮ, "ᱵᱟᱝᱟ, ᱱᱩᱭ ᱫᱚ ᱦᱟᱛᱚᱢ ᱠᱟᱱᱟ, ᱱᱩᱭ ᱫᱚ ᱠᱩᱢᱟᱹᱝ ᱠᱟᱱᱟ, ᱯᱷᱟᱞᱱᱟ ᱜᱚᱨᱟᱢ ᱨᱤᱱᱤᱡ ᱠᱟᱱᱟ", ᱱᱚᱝᱠᱟ ᱢᱮᱱᱟᱜᱼᱟ ᱛᱚ᱾ ᱮᱱᱠᱷᱟᱱ ᱚᱱᱠᱟ ᱜᱮ ᱛᱮᱦᱮᱧ ᱫᱚ ᱟᱹᱠᱤᱱ ᱛᱮᱫ ᱛᱮ ᱛᱮᱦᱮᱧ ᱦᱟᱯᱲᱟᱢ ᱠᱚ ᱛᱮᱦᱮᱧ ᱫᱚᱠᱤᱱ ᱮᱢᱟ ᱠᱚᱣᱟ, ᱮᱱᱠᱷᱟᱱ ᱫᱚ ᱯᱮᱨᱮᱡ ᱩᱢᱟᱹᱲ ᱠᱚᱣᱟ ᱠᱤᱱ᱾ ᱤᱱᱟᱹ ᱦᱤᱞᱳᱜ ᱠᱷᱚᱱᱟᱜ ᱜᱮ ᱟᱫᱚ ᱥᱟᱹᱜᱟᱹᱭ ᱛᱮᱦᱮᱧ ᱫᱚ ᱡᱚᱯᱲᱟᱣ ᱢᱤᱫ ᱮᱱᱟ, ᱵᱟᱨ ᱚᱲᱟᱜ ᱢᱤᱫ ᱮᱱᱟ᱾ ᱮᱱᱠᱷᱟᱱ ᱫᱚ ᱱᱚᱣᱟ ᱫᱚ ᱞᱮᱜᱽ ᱨᱮᱱᱟᱝ ᱠᱟᱱᱟ ᱪᱮ ᱵᱟᱝ ᱠᱟᱱᱟ? ᱛᱮᱦᱮᱧ ᱫᱷᱚᱨᱚᱢ ᱥᱟᱞᱟᱜ ᱡᱚᱲᱟᱣ ᱢᱮᱱᱟᱜᱼᱟ ᱪᱮ ᱵᱟᱹᱱᱩᱜ ᱟᱹᱱᱤᱡ? ᱩᱱᱠᱤᱱ ᱜᱮ ᱱᱟᱦᱟᱜ ᱡᱟᱦᱟᱸ ᱛᱤᱥ ᱜᱤᱫᱽᱨᱟᱹ ᱠᱚ ᱯᱤᱫᱟᱹᱨ ᱠᱚ ᱴᱚᱴᱮ ᱛᱮ ᱴᱷᱮᱢᱟ ᱛᱮ ᱠᱟᱛᱮ ᱠᱤᱱ ᱥᱮᱱᱚᱜᱼᱟ ᱱᱟᱹᱭᱦᱟᱹᱨ, ᱡᱩᱫᱤ ᱵᱟᱹᱠᱤᱱ ᱤᱫᱤᱭᱟᱠᱟᱜᱼᱟ ᱚᱱᱟ ᱡᱟᱦᱟᱸ ᱛᱮᱦᱮᱧ ᱵᱚᱱ ᱧᱩᱛᱩᱢᱮᱜᱼᱟ ᱫᱷᱚᱨᱚᱢ ᱨᱮᱱᱟᱝ ᱛᱮᱦᱮᱧ ᱦᱟᱺᱰᱤ, ᱮᱱᱠᱷᱟᱱ ᱪᱮᱫ ᱦᱩᱭᱩᱜᱼᱟ ᱚᱱᱟ ᱫᱚ ᱦᱟᱯᱲᱟᱢ ᱠᱚᱵᱚᱱ ᱠᱩᱞᱤ ᱫᱟᱲᱮᱭᱟᱠᱚᱣᱟ᱾ ᱱᱚᱣᱟ ᱠᱷᱟᱹᱛᱤᱨ ᱛᱮ ᱛᱮᱦᱮᱧ ᱞᱟᱡ ᱦᱟᱹᱥᱩ, ᱵᱚᱦᱚᱜ ᱦᱟᱹᱥᱩ ᱦᱚᱸ ᱟᱹᱰᱤ ᱥᱚᱠᱛᱚ ᱦᱩᱭᱩᱜᱚᱜᱼᱟ᱾ ᱤᱠᱟᱹ ᱵᱟᱠᱚ ᱠᱚᱭ ᱟᱠᱟᱫ ᱵᱷᱳᱨ ᱟᱨ ᱚᱱᱟ ᱵᱟᱝᱠᱚ ᱯᱮᱨᱮᱡ ᱩᱢᱟᱹᱲ ᱟᱠᱟᱫ ᱠᱚ ᱵᱷᱳᱨ, ᱮᱱᱠᱷᱟᱱ ᱫᱷᱚᱨᱚᱢ ᱨᱮᱱᱟᱝ ᱫᱚ ᱵᱟᱝ ᱠᱟᱱᱟ ᱱᱚᱣᱟ ᱫᱚ ᱟᱹᱯᱩᱧ᱾ ᱢᱟ ᱱᱟᱦᱟᱜ ᱩᱭᱦᱟᱹᱨᱚᱜ ᱢᱟ, ᱪᱮ ᱯᱟᱪᱷᱮᱱ ᱵᱮᱱᱟᱣ ᱠᱟᱛᱮᱱᱤᱧ ᱢᱮᱱᱮᱫᱼᱟ ᱱᱚᱣᱟ ᱠᱟᱛᱷᱟ ᱠᱚᱫᱚ ᱵᱮᱱᱟᱣ ᱡᱤᱱᱤᱥ ᱠᱟᱱᱟ᱾ ᱮᱱᱠᱷᱟᱱ ᱥᱟᱹᱜᱟᱹᱭ ᱡᱚᱯᱲᱟᱣ ᱢᱮᱱᱟᱜᱼᱟ ᱪᱮ ᱵᱟᱝᱟ? ᱛᱮᱦᱮᱧ ᱫᱷᱚᱨᱚᱢ ᱥᱟᱞᱟᱜ ᱱᱚᱣᱟ ᱢᱮᱱᱟᱜ ᱟᱠᱟᱫᱼᱟ ᱪᱮ ᱵᱟᱹᱱᱩᱜ ᱟᱹᱱᱤᱡ? ᱚᱱᱟ ᱥᱟᱶ ᱥᱟᱶᱛᱮ ᱚᱱᱟ ᱢᱟ ᱦᱩᱭᱩᱜ ᱠᱟᱱᱟ ᱛᱮᱦᱮᱧ ᱵᱟᱨᱭᱟ ᱡᱤᱣᱤ ᱵᱚ ᱢᱤᱫ ᱠᱟᱫᱟ᱾ ᱱᱚᱣᱟ ᱡᱟᱦᱟᱸ ᱠᱟᱹᱢᱤ ᱛᱚᱨᱟᱣᱜᱼᱟ, ᱡᱟᱦᱟᱸ ᱱᱟᱦᱟᱜ ᱵᱟᱨ ᱚᱲᱟᱜ ᱛᱮᱦᱮᱧ ᱵᱚᱱ ᱢᱤᱫᱮᱜᱼᱟ, ᱚᱱᱟ ᱞᱟᱹᱜᱤᱫ ᱛᱮ ᱚᱲᱟᱜ ᱨᱤᱱᱤᱡ ᱟᱹᱥᱟᱹᱢᱤ ᱱᱚᱣᱟ ᱛᱚᱨᱟᱣ ᱢᱟᱲᱟᱝ ᱛᱮ ᱫᱟᱭ ᱠᱟᱫ ᱟᱭ ᱚᱠᱚᱭ ᱴᱷᱮᱱ? ᱟᱹᱛᱩ ᱢᱟᱹᱡᱷᱤ ᱢᱚᱬᱮ ᱦᱚᱲ ᱴᱷᱮᱱ᱾ ᱮᱱᱠᱷᱟᱱ ᱩᱱᱠᱩ ᱠᱚ ᱛᱚᱨᱟᱣᱟ ᱪᱮ ᱚᱱᱟ ᱠᱟᱹᱢᱤ ᱠᱚᱢᱟ? ᱮᱱᱠᱷᱟᱱ ᱧᱤᱫᱟᱹ ᱦᱚᱸ ᱛᱮᱦᱮᱧ ᱟᱸᱜᱟ ᱦᱩᱭᱩᱜᱼᱟ, ᱛᱟᱦᱮᱸ ᱦᱩᱭᱩᱜᱼᱟ, ᱟᱹᱰᱤᱜᱟᱱ ᱞᱮᱠ ᱵᱷᱟᱜᱽ ᱦᱚᱸ ᱢᱮᱱᱟᱜ ᱜᱮᱭᱟ᱾ ᱱᱚᱣᱟ ᱥᱩᱢᱩᱝ ᱫᱚ ᱵᱟᱝᱟ, ᱵᱷᱟᱸᱰᱟᱱ ᱨᱮᱱᱟᱜ ᱦᱚᱸ ᱢᱮᱱᱟᱜ ᱜᱮᱭᱟ᱾ ᱤᱠᱷᱟᱹᱱ ᱛᱮᱦᱮᱧ ᱪᱮᱫ ᱞᱮᱠᱟᱨᱮᱢ ᱟᱸᱜᱟᱭᱟ? ᱟᱸᱜᱟ ᱨᱮᱱᱟᱜ ᱦᱚᱸᱛᱚ ᱢᱤᱫᱴᱤᱡ ᱤᱭᱟᱹ ᱢᱮᱱᱟᱜ ᱜᱮᱭᱟ᱾ ᱛᱮᱦᱮᱧ ᱱᱚᱣᱟ ᱡᱤᱱᱤᱥ ᱠᱚᱜᱮ ᱵᱮᱵᱷᱟᱨ ᱠᱟᱛᱮᱱ ᱛᱟᱭᱚᱢ ᱯᱟᱞᱮᱱᱚᱜ ᱢᱤᱫᱴᱤᱡ ᱨᱟᱹᱥᱠᱟᱹ ᱦᱚᱸ ᱦᱤᱡᱩᱜᱼᱟ ᱟᱨ ᱠᱟᱹᱢᱤ ᱨᱮᱱᱟᱜ ᱦᱚᱸ ᱢᱤᱫᱴᱤᱡ ᱚᱱᱟ ᱡᱩᱞᱩᱝ ᱛᱮᱫ ᱦᱤᱡᱩᱜᱼᱟ᱾ ᱤᱱᱟᱹ ᱠᱟᱛᱮ ᱱᱚᱣᱟ ᱠᱟᱹᱢᱤ ᱠᱚ ᱛᱚᱨᱟᱣ ᱛᱮ ᱡᱚᱛᱚᱣᱟᱜ ᱠᱟᱹᱢᱤ ᱥᱟᱹᱛᱚᱜᱼᱟ᱾ ᱟᱫᱚ ᱱᱚᱣᱟ ᱦᱚᱸ ᱠᱟᱱᱟ, ᱡᱟᱦᱟᱸᱭ ᱠᱚ ᱱᱚᱣᱟ ᱠᱩᱠᱞᱤ ᱠᱚᱠᱚ ᱨᱟᱠᱟᱵᱮᱜᱼᱟ, ᱢᱤᱫ ᱫᱤᱱ ᱜᱟᱱ, ᱢᱤᱫ ᱧᱤᱫᱟᱹ ᱜᱟᱱ ᱩᱱᱠᱩ ᱠᱚ ᱟᱸᱜᱟ ᱟᱠᱟᱜᱼᱟ, ᱵᱤᱱᱟᱹ ᱱᱚᱣᱟ ᱵᱮᱵᱷᱟᱨ ᱛᱮ ᱟᱠᱚ ᱠᱚ ᱛᱟᱦᱮᱸ ᱵᱤᱰᱟᱹᱜ ᱢᱟ, ᱵᱟᱨᱥᱤᱧ ᱜᱟᱱ ᱠᱚ ᱛᱟᱦᱮᱸ ᱵᱤᱰᱟᱹᱜ ᱢᱟ, ᱛᱚᱵᱮ ᱛᱚ ᱱᱟᱦᱟᱜ ᱱᱚᱣᱟ ᱟᱴᱠᱟᱨᱚᱜᱼᱟ ᱡᱮ ᱥᱟᱹᱨᱤᱜᱮ ᱜᱟᱱᱚᱜ ᱠᱟᱱᱟ ᱪᱮ ᱵᱟᱭ ᱜᱟᱱᱚᱜ ᱠᱟᱱᱟ᱾ ᱛᱤᱱᱟᱹᱜ ᱟᱸᱴᱟ, ᱛᱤᱱᱟᱹᱜ ᱟᱞᱜᱟᱦᱟ, ᱟᱨ ᱪᱮᱫ ᱱᱚᱣᱟ ᱫᱚ ᱱᱚᱣᱟ ᱛᱩᱞᱩᱡᱟᱜ ᱠᱟᱱᱟ ᱪᱮ ᱵᱟᱝ ᱠᱟᱱᱟ᱾ ᱮᱱᱠᱷᱟᱱ ᱵᱚᱱ ᱵᱩᱡᱷᱟᱹᱣ ᱫᱟᱲᱮᱭᱟᱜᱼᱟ ᱡᱮ ᱥᱟᱹᱨᱤᱜᱮ ᱜᱟᱱᱚᱜ ᱠᱟᱱᱟ, ᱵᱟᱭ ᱜᱟᱱᱚᱜ ᱠᱟᱱᱟ᱾ ᱟᱨ ᱱᱩᱱᱟᱹᱜ ᱟᱞᱜᱟ ᱵᱚᱱ ᱢᱚᱱᱮ ᱠᱷᱟᱱ ᱡᱮ ᱱᱚᱣᱟ ᱫᱚ ᱵᱟᱭ ᱜᱟᱱᱚᱜ ᱠᱟᱱᱟ, ᱵᱟᱭ ᱜᱟᱱᱚᱜᱼᱟ, ᱵᱟᱭ ᱜᱟᱱᱚᱜ ᱠᱟᱱᱟ, ᱱᱚᱣᱟ ᱛᱮᱫᱚ ᱵᱚᱱ ᱠᱷᱟᱨᱟᱯᱚᱜ ᱠᱟᱱᱟ, ᱚᱱᱠᱟ ᱢᱮᱱ ᱫᱚ ᱩᱪᱤᱛ ᱵᱟᱝ ᱠᱟᱱᱟ᱾ ᱵᱮᱵᱷᱟᱨ ᱪᱮᱛᱟᱱ ᱨᱮᱱᱟᱝ ᱠᱟᱱᱟ᱾ ᱵᱟᱵᱚᱱ ᱠᱷᱟᱨᱟᱯᱚᱜ ᱠᱟᱱᱟ ᱚᱱᱠᱟᱱ ᱠᱟᱛᱷᱟ ᱫᱚ ᱵᱟᱝ ᱠᱟᱱᱟ᱾ ᱚᱱᱮᱧ ᱢᱮᱱ ᱠᱮᱫ ᱞᱮᱠᱟ, ᱵᱟᱹᱲᱛᱤ ᱡᱩᱫᱤ ᱵᱚᱱ ᱵᱮᱵᱷᱟᱨ ᱠᱮᱜᱼᱟ, ᱮᱱᱠᱷᱟᱱ ᱫᱚ ᱚᱱᱟ ᱫᱚ ᱠᱷᱟᱨᱟᱯᱚᱜ ᱠᱟᱱᱟ᱾ ᱱᱚᱣᱟ ᱡᱤᱱᱤᱥ ᱜᱮ ᱚᱞ ᱜᱩᱨᱩ ᱱᱚᱜᱼᱚᱭ ᱯᱚᱸᱰᱮᱛ ᱨᱚᱜᱷᱩᱱᱟᱛᱷ ᱢᱩᱨᱢᱩ ᱦᱚᱸ ᱯᱚᱛᱚᱵ ᱨᱮ ᱚᱞ ᱟᱠᱟᱫᱼᱟᱭ᱾ ᱟᱹᱰᱤ ᱪᱮᱦᱨᱟ ᱚᱱᱟ ᱞᱟᱠᱪᱟᱨ ᱯᱚᱛᱚᱵ ᱨᱮ ᱪᱮᱫ ᱮ ᱢᱮᱱ ᱟᱠᱟᱫᱼᱟ? ᱫᱷᱚᱨᱚᱢ ᱨᱮᱱᱟᱝ ᱦᱟᱺᱰᱤ ᱧᱩ ᱫᱚᱵᱚ ᱧᱩᱭ ᱜᱮ, ᱟᱹᱛᱷᱟᱹᱣᱲᱤ ᱧᱩ ᱫᱚ ᱢᱮᱱᱠᱷᱟᱱ ᱵᱟᱝᱜᱮ ᱵᱩᱜᱤ᱾ ᱡᱤᱣᱤ ᱨᱮ, ᱦᱚᱲᱢᱚ ᱨᱮ ᱵᱤᱥ ᱞᱮᱠᱟᱭ ᱠᱟᱹᱢᱤ, ᱡᱚᱠᱷᱟ ᱡᱟᱹᱱᱤᱡ ᱨᱟᱱ ᱞᱮᱠᱟ ᱧᱩ ᱜᱮᱵᱚ ᱧᱩᱭ᱾ ᱦᱳᱭ, ᱟᱫᱚ ᱱᱚᱰᱮ ᱢᱟ ᱱᱚᱣᱟ ᱠᱟᱛᱷᱟ ᱢᱟ ᱱᱟᱦᱟᱜ ᱵᱟᱭ ᱞᱟᱹᱭᱮᱜᱼᱟ ᱡᱮ ᱱᱚᱣᱟ ᱫᱚᱵᱚᱱ ᱵᱟᱹᱜᱤ ᱠᱟᱜᱼᱟ, ᱱᱚᱣᱟ ᱫᱚ ᱵᱮᱠᱟᱨᱟᱜ ᱠᱟᱱᱟ᱾ ᱫᱷᱚᱨᱚᱢ ᱨᱮᱱᱟᱝ ᱠᱟᱱᱟ, ᱫᱷᱚᱨᱚᱢᱟᱜ ᱡᱤᱱᱤᱥ ᱞᱮᱠᱟ ᱜᱮᱵᱚᱱ ᱵᱮᱵᱷᱟᱨᱟ, ᱡᱚᱠᱷᱟ ᱡᱟᱹᱱᱤᱡ ᱨᱟᱱ ᱞᱮᱠᱟ ᱜᱮ ᱠᱟᱹᱢᱤᱭᱟᱭ, ᱟᱨ ᱵᱟᱠᱷᱟᱱ ᱫᱚ ᱵᱟᱹᱲᱛᱤ ᱞᱮᱱᱠᱷᱟᱱ ᱫᱚ ᱵᱤᱥ ᱞᱮᱠᱟᱭ ᱠᱟᱹᱢᱤᱭᱟ᱾ ᱟᱫᱚ ᱱᱚᱣᱟ ᱡᱤᱱᱤᱥ ᱠᱚᱜᱮ ᱩᱭᱦᱟᱹᱨ ᱟᱨ ᱵᱤᱪᱟᱹᱨ ᱠᱟᱛᱮᱱ ᱛᱮᱦᱮᱧ ᱵᱚᱱ ᱥᱟᱱᱟᱢ ᱠᱚᱜᱮ ᱵᱚᱱ ᱪᱮᱫᱚᱜ ᱢᱟ, ᱥᱟᱱᱟᱢ ᱠᱚᱜᱮ ᱫᱩᱯᱲᱩᱵ ᱢᱤᱫ ᱠᱟᱛᱮᱱ ᱜᱟᱞᱚᱪ ᱢᱤᱫ ᱢᱟ᱾ ᱟᱹᱣᱲᱤ ᱟᱹᱛᱷᱟᱹᱣᱲᱤ ᱡᱟᱦᱟᱱᱟᱜ ᱜᱮᱵᱚᱱ ᱨᱚᱲ ᱢᱟᱜᱟᱞᱟ, ᱚᱱᱟ ᱫᱚ ᱯᱟᱞᱮᱱᱚᱜ ᱤᱧ ᱢᱮᱱᱟ ᱵᱟᱭ ᱵᱩᱜᱤᱭᱟ᱾ ᱟᱵᱚ ᱫᱚᱵᱚᱱ ᱢᱮᱱᱟ ᱩᱱᱠᱩ ᱦᱟᱯᱲᱟᱢ ᱨᱮᱱ ᱠᱟᱱᱟ ᱵᱚᱱ, ᱡᱟᱦᱟᱸᱭᱟᱜ ᱢᱟᱭᱟᱢ ᱨᱮ ᱛᱮᱦᱮᱧ ᱦᱩᱭᱩᱜ ᱠᱟᱱᱟ ᱵᱤᱪᱟᱹᱨᱟᱱ ᱡᱤᱱᱤᱥ ᱢᱮᱱᱟᱜᱼᱟ᱾ ᱪᱮᱫ ᱵᱚᱱ ᱢᱮᱱᱟ, ᱡᱟᱦᱟᱸ ᱛᱤᱱ ᱨᱮᱵᱚᱱ ᱜᱟᱞᱚᱪ ᱢᱤᱫᱟ, ᱟᱠᱷᱲᱟ ᱛᱟᱞᱟ ᱨᱮᱵᱚᱱ ᱫᱩᱲᱩᱵ ᱞᱮᱱᱠᱷᱟᱱ, ᱡᱟᱦᱟᱱᱟᱜ ᱥᱟᱛᱟᱢ ᱤᱫᱤ ᱠᱟᱛᱮᱫ ᱜᱮᱵᱚᱱ ᱫᱩᱲᱩᱵ ᱟᱠᱟᱱ, ᱦᱟᱲᱟᱢ ᱵᱩᱲᱦᱤᱭᱟᱜ ᱦᱩᱭ ᱫᱟᱲᱮᱭᱟᱜᱼᱟ, ᱪᱮ ᱛᱮᱦᱮᱧ ᱡᱟᱦᱟᱱᱟᱜ ᱜᱮ, ᱵᱤᱪᱟᱹᱨ ᱜᱮ ᱟᱹᱯᱩᱧ ᱵᱚᱱ ᱢᱮᱱᱟ᱾ ᱟᱫᱚ ᱚᱱᱠᱟᱱ ᱠᱟᱛᱷᱟ ᱜᱮ ᱥᱟᱱᱟᱢ ᱠᱚᱜᱮ ᱩᱱᱠᱩ ᱢᱟᱭᱟᱝ ᱨᱮᱱ, ᱚᱱᱟ ᱢᱟᱭᱟᱝ ᱛᱮᱜᱮ ᱵᱚᱱ ᱜᱚᱲᱦᱚᱱ ᱟᱠᱟᱱᱟ᱾ ᱱᱚᱣᱟ ᱠᱚᱫᱚ ᱵᱤᱪᱟᱹᱨ ᱢᱤᱫ ᱢᱟ᱾ ᱟᱨ ᱤᱱᱟᱹ ᱠᱟᱛᱮᱱ ᱜᱮ ᱵᱩᱜᱤ ᱵᱟᱹᱲᱤᱡ ᱡᱟᱦᱟᱸ ᱜᱮ ᱱᱟᱦᱟᱜ ᱛᱩᱞᱟᱹ ᱡᱚᱠᱷᱟ ᱠᱟᱛᱮᱱ ᱧᱟᱢᱚᱜᱼᱟ, ᱛᱟᱭᱚᱢ ᱢᱟᱲᱟᱝ, ᱚᱱᱮᱧ ᱢᱮᱱ ᱠᱮᱫ ᱞᱮᱠᱟ, ᱱᱤᱛᱚᱜ ᱥᱩᱢᱩᱝ ᱫᱚ ᱟᱞᱚ ᱧᱮᱞ ᱢᱟ, ᱦᱚᱞᱟ ᱪᱮᱫ ᱛᱟᱦᱮᱸ ᱠᱟᱱᱟ ᱟᱨ ᱜᱟᱯᱟ ᱪᱮᱫ ᱦᱤᱡᱩᱜᱚᱜᱼᱟ, ᱤᱱᱟᱹᱜ ᱱᱟᱦᱟᱜ ᱛᱮᱦᱮᱧ, ᱦᱚᱞᱟ ᱟᱨ ᱜᱟᱯᱟ, ᱢᱟᱱᱮ ᱫᱚ ᱛᱮᱦᱮᱧ ᱱᱟᱦᱟᱜ ᱨᱮ ᱡᱟᱦᱟᱸ ᱢᱮᱱᱟᱜ ᱟᱠᱟᱫᱟ, ᱱᱟᱜᱟᱢ ᱥᱮᱫ ᱦᱚᱸ ᱪᱟᱞᱟᱜ ᱢᱟ, ᱛᱚᱵᱮ ᱮᱱᱟᱝ ᱜᱮ ᱟᱜᱟᱢ ᱫᱚ ᱢᱟᱨᱥᱟᱞᱚᱜᱼᱟ᱾ ᱟᱨ ᱱᱟᱜᱟᱢ ᱡᱩᱫᱤ ᱵᱚᱱ ᱢᱮᱱᱟ, ᱚᱱᱟ ᱵᱚᱱ ᱵᱟᱹᱜᱤ ᱜᱤᱰᱤᱭᱮᱜᱼᱟ, ᱚᱱᱠᱟ ᱛᱮᱫᱚ ᱟᱜᱟᱢ ᱫᱚ ᱵᱟᱭ ᱢᱟᱨᱥᱟᱞᱚᱜᱼᱟ, ᱧᱩᱛᱟᱹᱛ ᱨᱮᱜᱮ ᱚᱱᱟ ᱫᱚ ᱛᱟᱦᱮᱱᱟ᱾ ᱟᱫᱚ ᱢᱟ ᱱᱚᱣᱟ ᱠᱚᱜᱮ ᱛᱮᱦᱮᱧᱟᱜ ᱵᱷᱤᱰᱤᱭᱳ ᱫᱚ ᱱᱮᱰᱮ ᱜᱮ, ᱛᱮᱦᱮᱧᱟᱜ ᱥᱟᱛᱟᱢ ᱫᱚ ᱱᱮᱰᱮ ᱜᱤᱧ ᱠᱮᱪᱮᱫᱮᱜᱼᱟ᱾ ᱟᱨ ᱡᱟᱦᱟᱸ ᱠᱚᱨᱮ ᱡᱩᱫᱤ ᱵᱟᱭ ᱜᱟᱯᱟᱱ ᱠᱟᱱᱟ ᱪᱮ ᱜᱟᱱᱚᱜ ᱠᱟᱱ ᱜᱮ, ᱟᱯᱮ ᱠᱚᱢᱮᱱᱴ ᱵᱚᱠᱥ ᱨᱮ ᱠᱚᱢᱮᱱᱴ ᱠᱟᱛᱮᱫ ᱟᱞᱮ ᱯᱮ ᱵᱟᱰᱟᱭ ᱦᱚᱪᱚ ᱞᱮᱭᱟ᱾ ᱢᱟ ᱫᱚᱦᱲᱟ ᱛᱮ ᱡᱚᱦᱟᱨ᱾